ᱫᱚᱞᱮ ᱪᱟᱞᱟᱜ ᱠᱟᱱᱟ ᱱᱟᱦᱟᱜ ᱞᱮ ᱦᱟᱱᱮ ᱵᱟᱹᱦᱩ ᱧᱮᱞ ᱵᱮᱴᱟ ᱞᱟᱹᱜᱤᱫ᱾ ᱛᱚ ᱢᱚ ᱵᱚᱥ ᱞᱮ ᱵᱷᱟᱲᱟ ᱟᱠᱟᱫ ᱞᱮ, ᱯᱟᱹᱪᱷᱞᱟᱹ ᱨᱮ ᱢᱟᱥᱠ ᱨᱮ ᱞᱟᱜᱟᱣ ᱟᱠᱟᱱᱟ ᱨᱟᱭᱵᱟᱨ ᱠᱚᱲᱟ, ᱟᱨ ᱴᱩᱯᱤ ᱫᱚ ᱦᱩᱭᱩᱜ ᱠᱟᱱᱟ ᱛᱟᱞᱮ ᱟᱞᱮᱭᱤᱡ ᱦᱤᱨᱳ ᱠᱚᱲᱟ, ᱟᱨ ᱚᱱᱟ ᱥᱩᱨ ᱟᱨᱟᱜ ᱫᱚᱛᱚᱭ ᱫᱚ ᱞᱩᱝᱛᱤ ᱠᱚᱲᱟ, ᱟᱨ ᱟᱹᱞᱤᱧ ᱵᱟᱨᱭᱟ ᱫᱚ ᱱᱟᱦᱟᱜ ᱜᱚᱲᱚ ᱠᱤᱱ ᱠᱟᱱᱟᱞᱤᱧ᱾ ᱦᱳᱭ᱾ ᱟᱨ ᱦᱟᱯᱮ ᱱᱤᱛᱚᱜ ᱨᱟᱭᱵᱟᱨ ᱵᱚᱭᱮᱥ ᱯᱟᱦᱴᱟ ᱠᱷᱚᱱ ᱵᱟᱫ ᱵᱟᱹᱠᱤ ᱵᱟᱹᱨᱭᱟᱹᱛ ᱠᱚᱲᱟ ᱠᱚᱫᱚ ᱠᱚ ᱥᱮᱱ ᱴᱷᱤᱠ ᱠᱟᱱᱟ ᱠᱚ ᱱᱟᱦᱟᱜ ᱦᱟᱸᱰᱮ ᱤᱭᱟᱹ ᱨᱮ, ᱠᱚᱞᱤᱝᱜᱚ ᱥᱴᱮᱰᱤᱭᱟᱢ ᱥᱩᱨ ᱨᱮ ᱢᱮᱱᱟᱭᱟ ᱵᱟᱹᱦᱩ ᱵᱤᱴᱤ ᱫᱚ ᱱᱟᱦᱟᱜ ᱛᱟᱞᱮ᱾ ᱟᱨ ᱟᱯᱮ ᱤᱭᱟᱹ ᱛᱚᱵᱮ ᱱᱤᱛᱚᱜ ᱫᱚ ᱟᱵᱚ ᱨᱟᱭᱵᱟᱨᱤᱡ ᱢᱟ ᱢᱟᱥᱠ ᱞᱟᱜᱟᱣ ᱠᱟᱱᱟ, ᱞᱩᱝᱛᱤ ᱠᱚᱲᱟ ᱜᱤᱧ ᱠᱩᱞᱤ ᱧᱚᱜᱮᱭᱟ ᱪᱮᱫ ᱞᱮᱠᱟᱭ ᱵᱩᱡᱷᱟᱹᱣᱮᱫᱼᱟ᱾ ᱟᱯᱮ ᱛᱚ ᱞᱩᱝᱛᱤ ᱠᱚᱲᱟ ᱴᱷᱮᱱᱤᱧ ᱪᱟᱞᱟᱣ ᱧᱚᱜ ᱞᱮᱱ ᱜᱮ᱾ ᱞᱩᱝᱛᱤ ᱠᱚᱲᱟ᱾ ᱦᱚᱸ, ᱦᱚᱸ, ᱜᱚᱢᱠᱮ, ᱞᱟᱹᱭ ᱵᱤᱱ, ᱪᱮᱫ ᱵᱤᱱ ᱢᱮᱱᱮᱫᱼᱟ? ᱦᱚᱸ, ᱛᱮᱦᱮᱧ ᱢᱟ ᱵᱮᱴᱟ ᱞᱟᱹᱜᱤᱫ ᱱᱟᱦᱟᱜ ᱵᱚ ᱵᱟᱹᱦᱩ ᱵᱚ ᱟᱹᱜᱩᱭ ᱞᱟᱹᱜᱤᱫ ᱫᱩᱣᱟᱹᱨ ᱥᱤᱸᱫᱩᱨ ᱥᱤᱸᱫᱩᱨ ᱛᱮ᱾ ᱦᱳᱭ, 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 ᱥᱮᱱᱚᱜ ᱠᱟᱱᱟ ᱵᱚᱱ᱾ ᱦᱳᱭ, ᱟᱫᱚ ᱪᱮᱫ ᱞᱮᱠᱟ ᱵᱤᱱ ᱵᱩᱡᱷᱟᱹᱣᱮᱫᱼᱟ ᱵᱤᱱ? ᱟᱹᱞᱤᱧ ᱢᱚᱱᱮᱨᱮ ᱟᱹᱰᱤ ᱨᱟᱹᱥᱠᱟᱹ ᱢᱮᱱᱟᱜ ᱞᱤᱧᱟ, ᱟᱹᱰᱤ ᱮᱠᱥᱟᱭᱴᱮᱰ ᱵᱩᱡᱷᱟᱹᱜ ᱢᱮᱱᱟᱜ ᱞᱤᱧᱟ᱾ ᱪᱤᱠᱟᱹᱛᱮ ᱵᱮᱴᱟ ᱟᱵᱚ ᱵᱚᱱ, ᱢᱟᱱᱮ, ᱵᱤᱡᱳᱲ ᱠᱷᱚᱱ ᱵᱚᱱ ᱡᱳᱲ ᱠᱟᱭ ᱠᱟᱱᱟ, ᱚᱱᱟᱜᱮ ᱢᱟᱨᱟᱝ ᱠᱟᱛᱷᱟ᱾ ᱟᱪᱪᱷᱟ᱾ ᱟᱨ ᱟᱫᱚ ᱵᱮᱴᱟ ᱜᱮᱵᱚ ᱠᱩᱞᱤ ᱧᱚᱜᱮᱭᱟ ᱪᱮᱫ ᱞᱮᱠᱟᱭ ᱵᱩᱡᱷᱟᱹᱣᱮᱫᱼᱟ, ᱪᱮᱫ ᱞᱮᱠᱟ ᱫᱚ ᱵᱟᱝᱟ᱾ ᱱᱚᱣᱟ ᱪᱤᱠᱟᱹᱛᱮ ᱤᱱᱟᱹ ᱯᱚᱨᱮ ᱯᱚᱨᱮ ᱚᱱᱟ ᱟᱵᱚᱣᱟᱜ ᱠᱚ ᱨᱮᱱᱟᱜ ᱱᱚᱢᱵᱚᱨ ᱨᱮᱱᱟᱜ ᱞᱟᱜᱟᱣ ᱞᱟᱹᱜᱤᱫ ᱵᱩᱡᱷᱟᱹᱣᱮᱫᱼᱟ᱾ ᱵᱮᱴᱟ ᱢᱟᱭ ᱛᱟᱲᱟᱢ ᱜᱟᱸᱰᱮ ᱠᱮᱫ ᱵᱚᱱᱟ᱾ ᱛᱟᱲᱟᱢ ᱜᱟᱸᱰᱮ ᱢᱟ ᱦᱩᱭᱩᱜ ᱜᱮ, ᱱᱚᱣᱟ ᱢᱟ ᱢᱟᱱᱮ ᱪᱮᱫ ᱞᱮᱠᱟᱧ ᱢᱮᱱᱟ, ᱛᱟᱭᱱᱚᱢ ᱢᱟᱲᱟᱝ ᱵᱚ ᱦᱮᱡ ᱟᱠᱟᱱᱟ, ᱢᱟᱱᱮ ᱛᱟᱭᱱᱚᱢ ᱢᱟᱲᱟᱝ ᱨᱮᱱᱟᱜ ᱤᱭᱟᱹ ᱜᱮᱭᱟ᱾ ᱦᱳᱭ᱾ ᱛᱚ ᱟᱪᱪᱷᱟ, ᱵᱮᱴᱟ ᱜᱮᱵᱚ ᱠᱩᱞᱤ ᱧᱚᱜᱮᱭᱟ ᱢᱤᱫ ᱵᱟᱨ ᱯᱚᱫ᱾ ᱵᱮᱴᱟ, ᱢᱟ ᱟᱹᱵᱤᱱ ᱠᱟᱹᱴᱤᱡ ᱞᱟᱹᱭ ᱧᱚᱜ ᱵᱤᱱ᱾ ᱱᱟᱣᱟ ᱥᱤᱱ ᱪᱮᱫ ᱞᱮᱠᱟ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ? ᱢᱟᱱᱮ ᱡᱚᱲ ᱠᱷᱚᱱ, ᱵᱤᱡᱳᱲ ᱠᱷᱚᱱ ᱡᱚᱲᱚᱜ ᱠᱟᱱᱟ ᱯᱟᱪᱮ? ᱡᱚᱲ ᱠᱷᱚᱱ ᱡᱚᱲᱚᱜ ᱞᱟᱹᱜᱤᱫ ᱵᱚᱛᱚᱨ ᱜᱮ ᱵᱩᱡᱷᱟᱹᱜ ᱠᱟᱱᱟ᱾ ᱟᱠᱞᱟ, ᱢᱟᱱᱮ ᱟᱲᱟᱜ ᱜᱤᱰᱤ ᱥᱚᱸᱰᱚ ᱫᱟᱬᱟᱱ ᱟᱨ ᱱᱤᱛᱚᱜ ᱱᱟᱦᱟᱜ ᱠᱷᱩᱨᱰᱟᱹ ᱚᱪᱚᱜ ᱞᱟᱹᱜᱤᱫ ᱱᱟᱦᱟᱜ᱾ ᱵᱟᱡᱟᱨ ᱥᱚᱸᱰᱚ ᱱᱤᱛᱚᱜ ᱫᱚ ᱱᱟᱦᱟᱜ ᱠᱚ ᱛᱚᱞ ᱫᱚᱦᱚᱭᱮᱭᱟ ᱠᱚ ᱪᱮ? ᱟᱪᱪᱷᱟ, ᱴᱷᱤᱠ ᱜᱮᱭᱟ᱾ ᱦᱟᱯᱮ, ᱟᱨ ᱢᱤᱫᱴᱮᱡ ᱱᱩᱭ ᱠᱚᱲᱟ ᱞᱤᱧ ᱠᱩᱞᱤ ᱧᱚᱜᱮᱭᱟ᱾ ᱢᱟᱥᱮ᱾ ᱢᱟ, ᱞᱟᱹᱭ ᱵᱤᱱ᱾ ᱟᱪᱪᱷᱟ, ᱵᱮᱴᱟ ᱢᱟ ᱱᱤᱛᱚᱜ ᱱᱟᱵᱚ ᱪᱷᱟᱢ ᱪᱷᱟᱪᱟ ᱞᱟᱹᱜᱤᱫ ᱱᱟᱦᱟᱜ ᱛᱟᱭ ᱵᱚ᱾ ᱦᱳᱭ, ᱦᱳᱭ᱾ ᱛᱚ, ᱪᱮᱫ ᱞᱮᱠᱟ ᱵᱤᱱ ᱵᱩᱡᱷᱟᱹᱣᱮᱫᱼᱟ ᱵᱤᱱ? ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱟᱹᱰᱤ ᱥᱚᱠᱛᱚ ᱜᱮᱞᱤᱧ, ᱢᱟᱱᱮ, ᱠᱷᱩᱥᱤ ᱜᱮᱞᱤᱧ ᱵᱩᱡᱷᱟᱹᱣᱮᱫᱼᱟ᱾ ᱦᱳᱭ᱾ ᱦᱳᱭ, ᱦᱳᱭ᱾ ᱡᱤᱞ ᱫᱟᱠᱟ ᱡᱚᱢ ᱧᱟᱢᱚᱜᱼᱟ ᱪᱮ? ᱦᱳᱭ, ᱯᱩᱨᱟᱹ ᱧᱟᱢᱚᱜ ᱠᱷᱟᱱ᱾ ᱡᱤᱞ ᱫᱟᱠᱟ ᱮᱱᱮᱡ, ᱛᱟᱨᱯᱚᱨᱮ ᱮᱱᱮᱡ ᱠᱟᱛᱮ ᱦᱮᱡ ᱦᱩᱭᱩᱜᱼᱟ ᱟᱨ ᱪᱮᱫ? ᱦᱳᱭ, ᱮᱱᱮᱡ ᱠᱚᱦᱚᱸ ᱱᱟᱦᱟᱜ ᱜᱟᱱᱚᱜᱼᱟ᱾ ᱦᱮᱸ, ᱦᱮᱸ᱾ ᱥᱟᱸᱜᱟᱛ ᱠᱩᱲᱤ ᱠᱚ ᱟᱹᱰᱤ ᱥᱚᱠᱛᱚ ᱥᱟᱸᱜᱟᱛ ᱦᱩᱭᱩᱜᱼᱟ ᱪᱮ, ᱪᱮᱫ ᱞᱮᱠᱟ? ᱦᱳᱭ, ᱦᱳᱭ, ᱦᱳᱭ᱾ ᱟᱪᱪᱷᱟ, ᱟᱨ ᱟᱨ ᱪᱮᱫ ᱠᱚ? ᱟᱨ ᱪᱮᱫ ᱤᱧ ᱠᱩᱞᱤ ᱵᱮᱱᱟ? ᱟᱨ ᱚᱱᱠᱟ ᱠᱩᱞᱤ ᱠᱟᱛᱷᱟ ᱢᱟ ᱟᱨ ᱥᱮᱴᱮᱨᱚᱜ ᱞᱟᱹᱜᱤᱫ ᱵᱚᱱ ᱢᱮ᱾ ᱦᱳᱭ, ᱱᱤᱛᱚᱜ ᱢᱟ ᱱᱟᱦᱟᱜ 10-15 ᱢᱤᱱᱤᱴ ᱞᱟᱜᱟᱜᱼᱟ᱾ ᱥᱮᱴᱮᱨᱚᱜ ᱞᱟᱹᱜᱤᱫ ᱵᱚᱱ ᱥᱮᱴᱮᱨ ᱢᱟ, ᱟᱫᱚ ᱱᱚᱣᱟ ᱫᱚ ᱚᱠᱟ ᱵᱚ ᱥᱮᱴᱮᱨ ᱮᱱᱟ? ᱱᱚᱣᱟ ᱤᱭᱟᱹ, ᱠᱤᱰ ᱥᱠᱚᱭᱟᱨ ᱯᱟᱞᱮ᱾ ᱦᱳᱭ, ᱠᱤᱰ ᱥᱠᱚᱭᱟᱨ᱾ ᱱᱚᱣᱟ ᱠᱤᱰᱥ ᱠᱚ ᱟᱞᱮ ᱥᱮᱴᱮᱨ ᱱᱟᱞᱮ᱾ ᱟᱨ ᱤᱱᱟᱹ ᱯᱚᱨ ᱦᱟᱸᱜ ᱞᱮ ᱪᱟᱞᱟᱜᱼᱟ ᱱᱟᱦᱟᱜ, ᱫᱮᱠᱷᱟᱣ ᱟᱯᱮ ᱱᱟᱦᱟᱜ ᱞᱮ ᱵᱟᱹᱦᱩ ᱚᱠᱟ ᱞᱮᱠᱟ ᱠᱚ᱾ ᱠᱩᱲᱤ ᱯᱟᱥᱴᱟ ᱠᱚᱫᱚ ᱟᱵᱚ ᱦᱟᱱᱛᱮ ᱟᱞᱮ ᱢᱟ ᱠᱚᱲᱟ ᱠᱩᱲᱤ ᱯᱟᱥᱴᱟ ᱟᱵᱚ ᱪᱤᱱᱦᱟᱹᱯ ᱢᱮᱱᱟᱜ ᱠᱚᱫᱚ ᱢᱤᱫᱴᱤᱡ ᱟᱵᱚ ᱦᱳᱭ, ᱦᱳᱭ᱾ ᱵᱟᱥᱠᱮ ᱠᱚ ᱢᱮᱛᱟᱭᱟ᱾ ᱦᱳᱭ, ᱵᱟᱥᱠᱮ ᱵᱟᱹᱵᱩ ᱢᱮᱱᱟᱭᱟ᱾ ᱠᱮᱢᱮᱨᱟ ᱠᱚ ᱮᱢ ᱵᱤᱱ, ᱠᱮᱢᱮᱨᱟ ᱟᱨᱮ ᱠᱟᱴ ᱞᱟᱝ, ᱠᱟᱴ, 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 ᱠᱟᱴ᱾ ᱵᱟᱥᱠᱮ ᱵᱟᱹᱵᱩ ᱱᱟᱦᱟᱜ ᱠᱩᱲᱤ ᱯᱟᱦᱴᱟ ᱨᱤᱱᱤᱡ ᱨᱟᱭᱵᱟᱨ ᱠᱟᱱᱟᱭ ᱱᱟᱦᱟᱜ᱾ ᱟᱨ ᱩᱱᱤ ᱱᱟᱦᱟᱜ ᱪᱮᱫ ᱞᱮᱠᱟ ᱯᱷᱳᱱ ᱠᱟᱛᱮ ᱵᱚ ᱠᱩᱞᱤ ᱵᱩᱡᱷᱟᱹᱣᱮᱭᱟ ᱵᱚ ᱪᱮᱫ ᱞᱮᱠᱟ ᱢᱟᱱᱮ ᱨᱮᱰᱤ ᱦᱚᱪᱚᱭᱮᱫ ᱠᱚᱣᱟ ᱪᱮ ᱵᱟᱝ? ᱟᱞᱮ ᱢᱟ ᱞᱮ ᱥᱮᱴᱮᱨᱮᱱ ᱠᱟᱱᱟ, ᱵᱟᱹᱦᱩ ᱨᱮ ᱱᱟᱦᱟᱜ ᱞᱮ ᱰᱷᱟᱹᱣᱨᱟᱹᱜ ᱟᱞᱮ᱾ ᱯᱷᱳᱱ ᱠᱟᱭ ᱠᱟᱱᱟ ᱥᱮ? ᱦᱳᱭ, ᱢᱟ, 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 ᱯᱷᱳᱱ ᱧᱚᱜ ᱢᱮ᱾ ᱦᱮᱞᱳ᱾ ᱦᱚᱸ, ᱵᱟᱥᱠᱮ ᱫᱟ, ᱟᱨ ᱪᱮᱫ ᱞᱮᱠᱟ? ᱨᱮᱰᱤ ᱵᱟᱲᱟ ᱦᱩᱭᱱᱟ ᱛᱚ? ᱱᱚᱰᱮ ᱤᱭᱟᱹ ᱴᱷᱮᱱ ᱞᱮ ᱥᱮᱴᱮᱨ ᱟᱠᱟᱱᱟ, ᱱᱚᱣᱟ ᱟᱵᱚ ᱠᱤᱰᱥ ᱜᱟᱨᱰᱮᱱ ᱞᱮ ᱥᱮᱴᱮᱨ ᱟᱠᱟᱱᱟ᱾ ᱦᱳᱭ, ᱟᱫᱚ ᱚᱱᱛᱮ ᱫᱟᱨᱟᱢ ᱱᱟᱜ ᱦᱤᱡᱩᱜ ᱠᱟᱱᱟ ᱫᱮᱵᱮᱨ ᱨᱮᱜᱮ, ᱛᱟᱨᱯᱚᱨᱮ ᱚᱱᱛᱮ ᱞᱟᱹᱭ ᱟᱠᱚ ᱵᱤᱱ ᱥᱮᱴᱮᱨᱚᱜ ᱠᱟᱱᱟ ᱠᱚ ᱢᱮᱱᱛᱮ᱾ ᱦᱳᱭ, ᱛᱚᱵᱮ ᱢᱟ ᱴᱷᱤᱠ ᱜᱮᱭᱟ᱾ ᱪᱮᱫ ᱮ ᱞᱟᱹᱭ ᱠᱮᱜᱼᱟ? ᱦᱚᱸ, ᱚᱱᱟ ᱢᱮᱱᱟᱜ ᱠᱚᱣᱟ, ᱫᱟᱨᱟᱢ ᱨᱮ ᱢᱮᱱᱟᱜ ᱠᱚᱣᱟ᱾ ᱦᱚᱸ, ᱦᱚᱸ᱾ ᱚᱸᱰᱮ ᱦᱮᱡ ᱴᱷᱤᱠ ᱟᱠᱟᱱᱟ ᱠᱚ, ᱟᱵᱚ ᱫᱟᱨᱟᱢ ᱜᱮ᱾ ᱦᱳᱭ᱾ ᱵᱟᱹᱦᱩ ᱵᱤᱴᱤ ᱠᱚ ᱛᱮᱫᱚ ᱠᱚ ᱫᱮᱡᱚᱜ ᱠᱟᱱᱟ ᱠᱚ, ᱧᱮᱞ ᱧᱚᱜ ᱠᱚᱯᱮ᱾ ᱟᱹᱰᱤ ᱥᱟᱸᱜᱮ ᱵᱟᱹᱦᱩ ᱵᱤᱴᱤ ᱠᱚ ᱫᱮᱡ ᱮᱱᱟ ᱠᱚ᱾ ᱟᱫᱚ ᱱᱟᱜ ᱱᱩᱠᱩ ᱠᱚᱫᱚ ᱵᱟᱹᱦᱩ ᱵᱤᱴᱤ ᱠᱚᱫᱚ ᱠᱚ ᱵᱟᱝ ᱠᱟᱱᱟ ᱠᱚ, ᱱᱩᱠᱩ ᱠᱚᱫᱚ ᱟᱞᱮ ᱨᱮᱱ ᱥᱟᱸᱜᱟᱛ ᱠᱩᱲᱤ ᱠᱟᱱᱟ ᱱᱟᱜ ᱠᱚ᱾ ᱟᱫᱚ ᱞᱟᱸᱫᱟ ᱟᱞᱮ ᱠᱟᱱᱟ ᱠᱚ, ᱪᱤᱠᱟᱹᱛᱮ ᱟᱞᱮ ᱢᱟ ᱠᱟᱹᱞᱩ ᱞᱮᱠᱟ ᱜᱮᱞᱮ ᱧᱮᱞᱚᱜ ᱠᱟᱱᱟ᱾ ᱦᱳᱭ, ᱦᱳᱭ᱾ ᱟᱫᱚ ᱞᱟᱸᱫᱟᱭᱟᱠᱚ ᱚᱱᱟᱜᱮ, ᱟᱫᱚ ᱟᱵᱟᱨ ᱠᱚ ᱪᱮᱫ ᱠᱟᱱᱟ ᱩᱱᱠᱩ ᱫᱚ, ᱟᱞᱮ ᱥᱮᱫ ᱠᱷᱚᱱ ᱠᱚ ᱪᱟᱞᱟᱜ ᱠᱟᱱᱟ᱾ ᱨᱩᱦᱮᱫᱮᱫ ᱞᱮᱭᱟ ᱠᱚ ᱢᱚᱱᱮ ᱢᱚᱱᱮ ᱛᱮᱫᱚ, ᱟᱫᱚ ᱪᱮᱠᱟᱭᱟᱢ, ᱥᱟᱸᱜᱟᱛᱮ ᱢᱟ ᱤᱱᱠᱟᱹ ᱠᱷᱟᱹᱯᱟᱹᱨᱤ ᱢᱟ ᱛᱟᱦᱮᱸ ᱠᱚᱜ ᱜᱮᱭᱟ, ᱪᱮᱫ ᱢᱮᱱᱮᱫᱼᱟ? ᱟᱵᱚ ᱡᱟᱦᱟᱱᱟᱜ ᱢᱮᱱᱟᱜᱼᱟ, ᱚᱱᱟ ᱵᱟᱠᱚ ᱵᱩᱡᱷᱟᱹᱣ ᱫᱟᱲᱮᱭᱟᱜ ᱵᱟᱠᱚ ᱵᱩᱡᱷᱟᱹᱣ ᱫᱟᱲᱮᱭᱟᱜ ᱠᱟᱱᱟ᱾ ᱟᱨ ᱚᱱᱟᱜᱮ ᱢᱟᱨᱟᱝ ᱠᱟᱛᱷᱟ ᱫᱚ᱾ ᱟᱨ ᱴᱷᱤᱠ ᱜᱮᱭᱟ ᱛᱚᱵᱮ, ᱦᱟᱯᱮ ᱟᱨ ᱱᱟᱜ ᱟᱨ ᱚᱱᱠᱟ ᱜᱮ ᱱᱟᱜ ᱟᱵᱚ ᱱᱮᱠᱥᱴ ᱵᱞᱚᱜ ᱨᱮ ᱵᱟᱠᱷᱟᱱ ᱱᱟᱜ ᱵᱚᱱ ᱧᱟᱯᱟᱢᱟ᱾ ᱦᱟᱸᱰᱮ ᱥᱮᱴᱮᱨ ᱠᱟᱛᱮ ᱦᱟᱸᱰᱮ ᱥᱮᱴᱮᱨ ᱠᱟᱛᱮ ᱱᱟᱜ ᱵᱞᱚᱜ ᱱᱟᱜ ᱵᱮᱱᱟᱣ ᱦᱩᱭᱩᱜᱼᱟ᱾ ᱵᱟᱯᱞᱟ ᱴᱷᱮᱱ᱾ ᱵᱟᱯᱞᱟ ᱴᱷᱮᱱ ᱮᱱᱮᱡ ᱥᱮᱨᱮᱧ ᱟᱵᱚ ᱢᱤᱫ ᱫᱷᱟᱣ ᱛᱮ᱾ ᱦᱳᱭ, ᱦᱳᱭ᱾ ᱦᱚᱸ, ᱛᱚᱵᱮ ᱢᱟ ᱱᱤᱭᱟᱹ ᱫᱚ ᱱᱤᱝᱠᱟᱹ ᱜᱮ᱾